ᱦᱮᱞᱳ, ᱡᱚᱛᱚ ᱠᱚᱜᱮ ᱡᱚᱦᱟᱨ, ᱜᱩᱰ ᱤᱵᱷᱤᱱᱤᱝ᱾ ᱟᱨ ᱱᱤᱛᱚᱝ ᱴᱟᱭᱤᱢ ᱦᱩᱭᱩᱜ ᱠᱟᱱ ᱜᱮᱭᱟ 5 ᱵᱟᱡᱟᱣᱮᱱ ᱜᱮᱭᱟ ᱱᱟᱦᱟᱜ᱾ ᱟᱨ ᱵᱤᱴᱤ ᱛᱟᱞᱮ ᱦᱮᱡ ᱟᱠᱟᱱᱟᱭ ᱱᱟᱦᱟᱜ ᱦᱳᱥᱴᱮᱞ ᱠᱷᱚᱱᱟᱜ, ᱥᱳ ᱩᱱᱤᱜᱤᱧ ᱤᱫᱤ ᱦᱚᱴᱚ ᱠᱟᱭ ᱠᱟᱱᱟ᱾ ᱤᱫᱤ ᱢᱟ ᱵᱟᱝᱟ, ᱰᱟᱠᱛᱚᱨ ᱴᱷᱮᱱ ᱦᱟᱸᱜ ᱠᱟᱹᱴᱤᱡ ᱧᱮᱞ ᱦᱚᱪᱚᱭᱮᱭᱟ ᱢᱮᱫ ᱚᱠᱟ ᱞᱮᱠᱟ ᱦᱟᱹᱥᱩᱭᱮ ᱠᱟᱱᱟ᱾ ᱛᱚ ᱩᱱᱤ ᱢᱟᱲᱟᱝ ᱰᱟᱠᱛᱚᱨ ᱴᱷᱮᱱᱤᱧ ᱤᱫᱤᱭᱮᱭᱟ, ᱫᱮᱱ ᱦᱳᱥᱴᱮᱞ ᱡᱩᱫᱤ ᱤᱱᱟᱹᱛᱮ 6ᱴᱟ ᱜᱟᱱ ᱵᱟᱡᱟᱣ, ᱢᱟᱱᱮ 6:30ᱴᱟ ᱵᱷᱤᱛᱨᱤ ᱨᱮ ᱡᱩᱫᱤ ᱞᱤᱧ ᱚᱸᱰᱮ ᱰᱚᱠᱴᱚᱨ ᱴᱷᱮᱱ ᱠᱷᱚᱱᱟᱜ ᱫᱮᱠᱷᱟᱣ ᱵᱟᱲᱟ ᱠᱟᱛᱮ ᱞᱤᱧ ᱚᱰᱚᱠᱚᱜᱼᱟ, ᱮᱱᱠᱷᱟᱱ ᱫᱚ ᱱᱟᱦᱟᱜ ᱦᱳᱥᱴᱮᱞ ᱨᱤᱧ ᱤᱫᱤ ᱛᱚᱨᱟ ᱦᱚᱴᱚ ᱠᱟᱭᱟ ᱱᱟᱦᱟᱜ᱾ ᱟᱨ ᱡᱩᱫᱤ ᱞᱮᱴᱚᱜ ᱠᱷᱟᱱ ᱱᱟᱦᱟᱜ ᱱᱚᱰᱮ ᱜᱮ ᱱᱟᱦᱟᱜ ᱤᱧ ᱟᱹᱜᱩᱭᱮᱭᱟ ᱟᱨ ᱜᱟᱯᱟ ᱢᱮᱭᱟᱝ ᱤᱫᱤ ᱦᱚᱴᱚ ᱦᱩᱭᱩᱜᱼᱟ ᱱᱟᱦᱟᱜ ᱩᱱᱤ᱾ ᱟᱨ ᱛᱚ ᱫᱮᱞᱟ ᱵᱚᱱ, ᱱᱚᱜᱼᱚᱭ ᱱᱚᱝᱠᱟ ᱯᱟᱜᱚ ᱠᱚᱫᱚ ᱯᱩᱨᱟᱹ ᱱᱚᱛᱮ ᱟᱞᱮ ᱥᱮᱫ ᱫᱚ ᱢᱟᱱᱮ ᱯᱩᱨᱟᱹ ᱢᱮᱜᱷᱚ ᱢᱮᱜᱷᱟ, ᱢᱮᱜᱷᱚ ᱩᱴᱷᱟᱹᱣ ᱟᱠᱟᱫᱼᱟᱭ, ᱨᱤᱢᱤᱞ ᱟᱠᱟᱫᱼᱟᱭ᱾ ᱛᱚ ᱫᱤᱱ ᱵᱮᱲᱟ ᱫᱚ ᱛᱟᱦᱮᱸᱫ ᱥᱤᱛᱩᱝ ᱠᱟᱱ ᱜᱮᱭᱟ, ᱵᱟᱴ ᱱᱤᱛᱚᱜ ᱫᱚ ᱠᱟᱹᱴᱤᱡ ᱚᱱᱟ ᱥᱤᱛᱩᱝ ᱠᱚ ᱪᱟᱵᱟ ᱧᱚᱜ ᱠᱟᱛᱮ ᱱᱤᱛᱚᱜ ᱨᱤᱢᱤᱞ ᱟᱠᱟᱫᱼᱟᱭ᱾ ᱛᱚ ᱵᱮᱥ ᱵᱩᱡᱷᱟᱹᱜ ᱠᱟᱱᱟ ᱯᱟᱜᱚ ᱠᱚ᱾ ᱱᱚᱛᱮ ᱠᱷᱚᱱᱟᱜ ᱫᱟᱜ ᱦᱚᱸ ᱦᱤᱡᱩᱜ ᱠᱟᱱ ᱞᱮᱠᱟ ᱜᱮ ᱵᱩᱡᱷᱟᱹᱜ ᱠᱟᱱ ᱜᱮᱭᱟ᱾ ᱛᱚ ᱫᱮᱞᱟ ᱵᱚᱱ ᱟᱨ ᱥᱚᱦᱤᱫ ᱱᱚᱜᱚᱨ ᱱᱟᱦᱟᱜ ᱪᱟᱞᱟᱣ ᱦᱩᱭᱩᱜ ᱠᱟᱱᱟ᱾ ᱥᱚᱦᱤᱫ ᱱᱚᱜᱚᱨ ᱨᱮᱜᱮ ᱱᱟᱦᱟᱜ ᱚᱸᱰᱮ ᱢᱮᱫ ᱰᱚᱠᱴᱚᱨ ᱢᱮᱱᱟᱭᱟ ᱱᱟᱦᱟᱜ᱾ ᱛᱚ ᱚᱸᱰᱮ ᱜᱮ ᱪᱟᱞᱟᱣ ᱦᱩᱭᱩᱜ ᱠᱟᱱᱟ᱾ ᱛᱚ ᱫᱮᱞᱟ ᱵᱚᱱ ᱦᱟᱯᱮ ᱩᱱᱤ ᱵᱷᱚᱬᱮ ᱦᱮᱡ ᱞᱮᱱ ᱜᱮ, ᱩᱱᱤ ᱥᱟᱞᱟᱜ ᱜᱮ ᱱᱟᱦᱟᱜ ᱞᱤᱧ ᱪᱟᱞᱟᱜᱼᱟ ᱱᱤᱛᱚᱜ ᱫᱚ᱾ ᱟᱨ ᱵᱤᱴᱤ ᱛᱟᱹᱠᱤᱱ ᱫᱚ ᱵᱟᱹᱧ ᱤᱫᱤᱭᱮᱫ ᱠᱤᱱᱟ, ᱩᱱᱠᱤᱱ ᱫᱚ ᱮᱱᱮᱡ ᱡᱚᱝ ᱠᱟᱱᱟ ᱠᱤᱱ ᱱᱤᱛᱚᱜ ᱫᱚ ᱱᱟᱦᱟᱜ᱾ ᱚᱸᱰᱮ ᱟᱠᱚᱨᱮᱱ ᱡᱚᱴᱟᱣ ᱠᱚ ᱡᱚᱛᱚ ᱠᱚ ᱦᱮᱡ ᱟᱠᱟᱱᱟ, ᱛᱚ ᱩᱱᱠᱩ ᱜᱮ ᱱᱟᱦᱟᱜ ᱠᱚ ᱮᱱᱮᱡ ᱡᱚᱝ ᱠᱟᱱᱟ᱾ ᱟᱨ ᱛᱤᱱᱨᱮ ᱤᱵᱷᱤᱱᱤᱝ ᱴᱟᱭᱤᱢ ᱦᱩᱭᱩᱜᱼᱟ, ᱣᱮᱴ ᱠᱟᱜᱼᱟ ᱠᱤᱱ ᱢᱤᱫ ᱞᱮᱛᱟᱲ ᱜᱮ᱾ ᱟᱨ ᱟᱹᱠᱤᱱ ᱢᱟ ᱵᱟᱹᱠᱤᱱ ᱪᱟᱞᱟᱣ ᱠᱚ ᱚᱲᱟᱜ ᱦᱚᱸ, ᱩᱱᱠᱩ ᱟᱡᱨᱮᱱ ᱡᱚᱴᱟᱣ ᱠᱚᱜᱮ ᱠᱚ ᱦᱮᱡ ᱞᱮᱱᱠᱷᱟᱱ ᱠᱚ ᱮᱱᱮᱡ ᱡᱚᱝᱟ ᱠᱚ᱾ ᱟᱞᱮ ᱱᱚᱣᱟ ᱪᱷᱟᱛᱚ ᱨᱮᱠᱚ ᱮᱱᱮᱡ ᱡᱚᱝᱟ, ᱵᱟᱝᱠᱷᱟᱱ ᱱᱚᱣᱟ ᱥᱤᱲᱤ ᱠᱚᱨᱮ ᱠᱚ ᱮᱱᱮᱡ ᱡᱚᱝᱟ᱾ ᱛᱚ ᱚᱱᱛᱮ ᱠᱷᱚᱱᱟᱜ ᱦᱤᱡᱩᱜ ᱠᱟᱱᱟ ᱛᱟᱞᱮ ᱵᱷᱚᱬᱤ, ᱩᱱᱤ ᱫᱚ᱾ ᱱᱤᱛᱚᱜ ᱰᱚᱠᱴᱚᱨ ᱴᱷᱮᱱ ᱫᱮᱠᱷᱟᱣ ᱵᱟᱲᱟ ᱠᱚ ᱦᱩᱭ ᱪᱟᱵᱟᱭᱮᱱᱟ᱾ ᱟᱨ ᱱᱤᱛᱚᱜ ᱫᱚ ᱢᱮᱰᱤᱥᱤᱱ ᱠᱚ ᱤᱫᱤ ᱠᱟᱛᱮ ᱪᱟᱞᱟᱣ ᱦᱩᱭᱩᱜᱼᱟ ᱚᱲᱟᱜ ᱥᱮᱫ᱾ ᱟᱨ ᱱᱚᱰᱮ ᱥᱟᱢᱱᱟ ᱨᱮᱜᱮ ᱥᱚᱦᱤᱫ ᱱᱚᱜᱚᱨ ᱨᱮ ᱯᱩᱨᱟᱹ ᱰᱷᱮᱨ ᱱᱚᱰᱮ ᱪᱤᱠᱮᱱ ᱯᱚᱠᱚᱲᱟ ᱠᱚ ᱢᱮᱱᱟᱜᱼᱟ᱾ ᱫᱟᱜ ᱱᱚᱛᱮ ᱠᱷᱚᱱᱟᱜ ᱦᱤᱡᱩᱜ ᱠᱟᱱᱟ ᱥᱚᱠᱛᱚ᱾ ᱱᱚᱰᱮ ᱠᱷᱚᱱ ᱢᱮᱰᱤᱥᱤᱱ ᱥᱴᱳᱨ ᱢᱮᱱᱟᱜᱼᱟ, ᱱᱚᱰᱮ ᱠᱷᱚᱱᱟᱜ ᱢᱮᱰᱤᱥᱤᱱ ᱤᱫᱤ ᱦᱩᱭᱩᱜᱼᱟ ᱱᱟᱦᱟᱜ᱾ ᱱᱚᱰᱮ ᱱᱤᱛᱚᱝ ᱱᱚᱣᱟ ᱵᱟᱫᱟᱢ ᱠᱚ ᱱᱟᱦᱟᱜ ᱠᱤᱨᱤᱧ ᱵᱟᱲᱟ ᱦᱩᱭᱩᱜ ᱠᱟᱱᱟ᱾ ᱩᱱᱤ ᱦᱳᱥᱴᱮᱞ ᱨᱮ ᱤᱫᱤ ᱛᱟᱨᱟᱭᱟᱭ ᱢᱮᱱᱮᱜᱼᱟ᱾ ᱤᱧ ᱜᱤᱧ ᱢᱮᱛᱟᱭ ᱠᱟᱱᱟ, "ᱤᱫᱤ ᱛᱟᱨᱟᱭ ᱢᱮ ᱱᱚᱣᱟ ᱵᱟᱫᱟᱢ ᱠᱚ, ᱟᱨ ᱪᱮᱫ ᱦᱚᱸ ᱵᱟᱹᱧ ᱡᱚᱢᱟᱭ" ᱢᱮᱱᱮᱜᱼᱟ ᱛᱟᱦᱮᱸ ᱫᱚ᱾ ᱥᱳ ᱱᱚᱣᱟ ᱥᱟᱢᱱᱟ ᱨᱮ ᱛᱟᱦᱮᱸ ᱠᱟᱱᱟ, ᱛᱚᱧ ᱢᱮᱛᱟᱭ ᱠᱟᱱᱟ, "ᱱᱚᱣᱟ ᱨᱮᱦᱚᱸ ᱤᱫᱤ ᱢᱮ᱾" ᱵᱚᱞᱚᱭᱮᱱᱟ ᱱᱤᱛᱚᱝ ᱦᱳᱥᱴᱮᱞ᱾ ᱢᱟ ᱛᱚᱵᱮ, ᱵᱟᱭ᱾ ᱟᱲᱟᱜ ᱦᱚᱴᱚ ᱠᱟᱹᱫᱟᱹᱧ ᱱᱤᱛᱚᱝ ᱦᱳᱥᱴᱮᱞ ᱨᱮ᱾ ᱴᱟᱭᱤᱢ ᱛᱟᱦᱮᱸ ᱠᱟᱱ ᱜᱮᱭᱟ ᱛᱟᱦᱮᱸ ᱫᱚ, ᱞᱚᱜᱚᱱ ᱫᱷᱟᱨᱟ ᱜᱮ ᱰᱚᱠᱴᱚᱨ ᱦᱚᱸ ᱫᱮᱠᱷᱟᱣ ᱵᱟᱲᱟ ᱦᱩᱭᱮᱱᱟ᱾ ᱟᱨ ᱮᱱᱠᱷᱟᱱ ᱫᱚ ᱥᱚᱸᱜᱮ ᱜᱮ ᱦᱮᱡ ᱮᱱᱟᱞᱤᱧ ᱱᱚᱰᱮ᱾ ᱟᱨ ᱴᱟᱭᱤᱢ ᱛᱟᱦᱮᱸ ᱠᱟᱱ ᱜᱮᱭᱟ ᱛᱟᱦᱮᱸ ᱫᱚ ᱱᱚᱰᱮ ᱦᱳᱥᱴᱮᱞ ᱵᱚᱞᱚ ᱞᱟᱹᱜᱤᱫ ᱛᱮ᱾ ᱛᱚ ᱠᱷᱟᱹᱲ ᱦᱚᱴᱚ ᱠᱟᱹᱫᱟᱹᱧ ᱟᱨ ᱱᱤᱛᱚᱜ ᱪᱟᱞᱟᱜ ᱟᱹᱧ ᱚᱲᱟᱜ ᱛᱮ᱾ ᱦᱮᱞᱳ, ᱛᱮᱦᱮᱧ ᱫᱚ ᱥᱮᱠᱮᱱᱰ ᱫᱤᱱ ᱠᱟᱱᱟ ᱱᱟᱦᱟᱜ᱾ ᱟᱨ ᱦᱚᱞᱟ ᱠᱷᱚᱱᱟᱜ ᱵᱞᱚᱜ ᱥᱴᱟᱨᱴ ᱦᱩᱭᱩᱜ ᱠᱟᱱᱟ, ᱛᱚ ᱦᱚᱞᱟ ᱵᱟᱹᱞᱤᱧ ᱢᱩᱪᱟᱹᱫ ᱫᱟᱲᱮᱭᱟᱫᱟ ᱵᱞᱚᱜ᱾ ᱥᱳ ᱛᱮᱦᱮᱧ ᱫᱚ ᱪᱟᱞᱟᱣ ᱦᱩᱭᱩᱜ ᱠᱟᱱᱟ, ᱯᱟᱨᱠ ᱥᱮᱫ ᱞᱤᱧ ᱪᱟᱞᱟᱜ ᱠᱟᱱᱟ ᱱᱟᱦᱟᱜ᱾ ᱱᱚᱛᱮ ᱨᱮᱫᱚ ᱦᱚᱯᱚᱱ ᱵᱤᱴᱤ ᱢᱮᱱᱟᱭᱟ, ᱥᱳ ᱱᱩᱭ ᱥᱟᱞᱟᱜ ᱜᱮᱞᱤᱧ ᱪᱟᱞᱟᱜ ᱠᱟᱱᱟ ᱱᱟᱦᱟᱜ ᱯᱟᱨᱠ ᱛᱮ᱾ ᱱᱩᱭ ᱮᱱᱟᱝ ᱠᱷᱚᱱᱟᱜ ᱢᱮᱱᱮᱫᱼᱟᱭ, "ᱫᱮᱞᱟ ᱪᱟᱞᱟᱜ ᱟᱞᱟᱝ ᱯᱟᱨᱠ ᱛᱮ᱾" ᱥᱳ ᱱᱤᱛᱚᱜ ᱪᱟᱞᱟᱜ ᱠᱟᱱᱟᱞᱤᱧ᱾ ᱟᱨ ᱠᱟᱹᱴᱤᱡ ᱡᱟᱦᱟᱸ ᱚᱱᱟ ᱦᱟᱹᱠᱩ ᱨᱮᱱᱟᱝ ᱡᱟᱦᱟᱸ ᱫᱚ ᱚᱠᱥᱤᱡᱮᱱ ᱢᱚᱴᱚᱨ ᱨᱟᱹᱯᱩᱫ ᱟᱠᱟᱱᱟ, ᱠᱷᱟᱨᱟᱯ ᱟᱠᱟᱱᱟ, ᱥᱳ ᱚᱱᱟ ᱦᱚᱸᱞᱤᱧ ᱡᱩᱛᱨᱟᱹᱣ ᱟᱹᱜᱩᱭᱟ ᱚᱱᱛᱮ ᱛᱟᱨᱟ᱾ ᱟᱨ ᱱᱩᱭ ᱯᱟᱨᱠ ᱤᱧ ᱤᱫᱤ ᱛᱟᱨᱟᱭᱟ ᱱᱟᱦᱟᱜ᱾ ᱟᱸᱜᱚᱜ ᱠᱟᱱᱟᱭ ᱢᱟ, ᱜᱚᱴᱟ ᱧᱤᱫᱟᱹ, ᱢᱟᱱᱮ ᱜᱚᱴᱟ ᱥᱤᱧ ᱵᱟᱭ ᱡᱟᱹᱯᱤᱫ ᱟᱠᱟᱫᱼᱟ, ᱱᱤᱛᱚᱜ ᱟᱸᱜᱚᱜ ᱠᱟᱱᱟᱭ, ᱪᱟᱞᱟᱜ ᱠᱟᱱ ᱠᱷᱟᱱ ᱞᱤᱧ᱾ ᱛᱚ ᱫᱮᱞᱟ ᱵᱚᱱ ᱪᱟᱞᱟᱣ ᱞᱮᱱ ᱜᱮᱞᱤᱧ ᱠᱮᱨᱩᱪᱚᱨᱚᱱ ᱯᱟᱨᱠ᱾ ᱪᱟᱞᱟᱜ ᱟᱞᱟᱝ? ᱦᱚᱸ, ᱫᱚᱠᱟᱱ ᱵᱚᱱᱫ ᱜᱮᱭᱟ ᱱᱤᱛᱚᱝ᱾ ᱛᱚ ᱯᱟᱨᱠ ᱢᱟᱲᱟᱝ ᱞᱤᱧ ᱪᱟᱞᱟᱣ ᱞᱮᱱ ᱜᱮ ᱱᱟᱦᱟᱜ, ᱟᱨ ᱫᱚ ᱦᱮᱡ ᱦᱩᱭᱩᱜᱼᱟ ᱱᱚᱰᱮ ᱫᱚ᱾ ᱵᱚᱱᱫ ᱟᱠᱟᱫ ᱟᱭ᱾ ᱟᱨ ᱱᱚᱰᱮ ᱫᱚ ᱟᱨ ᱢᱤᱫ ᱱᱚᱰᱮ ᱜᱮ ᱫᱷᱟᱨᱟ ᱯᱚᱨᱮ ᱱᱟᱦᱟᱜ ᱯᱟᱞᱮ ᱠᱷᱩᱞᱟᱹᱭᱟ᱾ ᱯᱷᱟᱭᱱᱟᱞᱤ ᱱᱤᱛᱚᱝ ᱥᱮᱴᱮᱨ ᱦᱩᱭᱮᱱᱟ ᱯᱟᱨᱠ ᱛᱮ ᱱᱟᱦᱟᱜ᱾ ᱟᱨ ᱨᱟᱹᱥᱠᱟᱹ ᱮᱱᱮᱡ ᱠᱟᱱᱟ, ᱧᱮᱞᱮ ᱯᱮ᱾ ᱰᱟᱱᱥ ᱡᱚᱝ ᱢᱮᱥᱮ᱾ ᱠᱷᱩᱥᱤ ᱨᱮ ᱪᱮᱫ ᱞᱮᱠᱟᱢ ᱰᱟᱱᱥ ᱮᱫᱼᱟ ᱢᱟᱥᱮ, ᱠᱷᱩᱥᱤ ᱛᱮ? ᱚ᱾ ᱤᱵᱷᱤᱱᱤᱝ ᱵᱷᱤᱭᱩ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱧᱮᱞᱚᱜ ᱠᱟᱱᱟ᱾ ᱱᱚᱰᱮ ᱪᱚᱜᱟ ᱛᱟᱨᱟᱜ ᱠᱟᱱᱟᱭ᱾ ᱵᱮᱵᱤ, ᱮᱠᱥᱟᱨᱥᱟᱭᱤᱡᱽ ᱮᱫ ᱟᱢ? ᱮᱭ, ᱯᱚᱲᱤ ᱡᱤᱵᱩ, ᱵᱷᱟᱞᱚ ᱥᱮ᱾ ᱱᱚᱝᱠᱟ ᱛᱮᱫᱚ ᱵᱟᱦᱟ ᱨᱚᱦᱚᱭ ᱟᱠᱟᱫᱼᱟ ᱠᱚ᱾ Purple. Purple and white. Purple, next is the purple. ᱦᱮᱸ᱾ ᱪᱚᱞᱚ, let's go. ᱩᱠᱩ ᱩᱠᱩ ᱛᱮᱠᱤᱱ ᱜᱮ ᱠᱩᱢᱵᱽᱲᱩᱭᱮᱫᱼᱟ ᱱᱚᱰᱮ ᱱᱩᱠᱤᱱ ᱞᱮᱴᱠᱟ᱾ ᱩᱠᱩ ᱩᱠᱩ ᱛᱮᱠᱤᱱ ᱠᱩᱢᱵᱽᱲᱩ ᱠᱟᱛᱮ ᱠᱤᱱ ᱫᱟᱹᱲ ᱠᱮᱜᱼᱟ᱾ Mix, mix color. Red, white, purple. ᱱᱤᱛᱚᱜ ᱱᱩᱭ ᱱᱟᱦᱟᱜ ᱟᱨᱦᱚᱸ ᱛᱤᱱᱟᱹᱜ ᱜᱷᱟᱹᱲᱤᱡ ᱱᱚᱰᱮ ᱮᱱᱮᱡ ᱡᱚᱝᱟᱭ, ᱣᱮᱴ ᱠᱟᱹᱭᱟᱹᱧ ᱱᱟᱦᱟᱜ ᱟᱨᱦᱚᱸ᱾ ᱟᱨ ᱫᱚᱠᱟᱱ ᱢᱟ ᱵᱟᱭ ᱠᱷᱩᱞᱟᱹᱣ ᱟᱠᱟᱜᱼᱟ ᱱᱚᱛᱮ᱾ ᱮᱠᱪᱩᱭᱮᱞᱤ 6 ᱵᱟᱡᱮ ᱯᱚᱨᱮ ᱠᱚ, ᱢᱟᱱᱮ 6ᱴᱟ ᱠᱚᱛᱮ ᱫᱚᱠᱚ ᱠᱷᱩᱞᱟᱹᱣ ᱠᱟᱜᱼᱟ ᱡᱚᱛᱚ ᱫᱚᱠᱟᱱ᱾ 5ᱴᱟ ᱛᱮᱫᱚ ᱱᱮᱛᱟᱨ ᱵᱟᱠᱚ ᱠᱷᱩᱞᱟᱹᱣᱮᱫᱼᱟ ᱫᱚᱠᱟᱱ ᱦᱚᱸ᱾ ᱛᱚ ᱨᱩᱣᱟᱹᱲ ᱡᱚᱠᱷᱚᱱ ᱜᱮ ᱱᱟᱦᱟᱜ ᱚᱱᱟ ᱫᱚᱞᱤᱧ ᱵᱮᱱᱟᱣ ᱦᱚᱪᱚ ᱛᱟᱨᱟᱭᱟ, ᱡᱩᱛᱨᱟᱹᱣ ᱦᱚᱪᱚ ᱛᱟᱨᱟᱭᱟᱞᱤᱧ ᱚᱱᱟ ᱯᱷᱤᱥ ᱠᱚᱣᱟᱜ ᱚᱱᱟ ᱢᱚᱴᱚᱨ ᱡᱟᱦᱟᱸ ᱠᱷᱟᱨᱟᱯ ᱟᱠᱟᱱᱟ᱾ ᱯᱩᱨᱟᱹ ᱠᱩᱥᱤ ᱨᱮ ᱢᱮᱱᱟᱭᱟ ᱩᱱᱤ ᱛᱮᱦᱮᱧ᱾ ᱟᱨ ᱱᱚᱛᱮ ᱨᱮ ᱵᱟᱦᱟ ᱠᱚᱠᱚ ᱨᱚᱦᱚᱭ ᱟᱠᱟᱜᱼᱟ, ᱱᱚᱣᱟ ᱠᱚᱨᱮ ᱠᱚ ᱨᱚᱦᱚᱭᱮᱜᱼᱟ᱾ ᱦᱚᱲ ᱠᱚ ᱢᱮᱱᱟᱜ ᱠᱚᱜᱮᱭᱟ ᱱᱚᱣᱟ ᱠᱚᱨᱮ᱾ ᱟᱨ ᱱᱚᱣᱟ ᱵᱷᱤᱛᱨᱤ ᱨᱮ ᱣᱟᱠ ᱞᱟᱹᱜᱤᱫ ᱛᱮᱦᱚᱸ ᱟᱹᱰᱤ ᱢᱟᱨᱟᱝ ᱡᱟᱭᱜᱟ ᱢᱮᱱᱟᱜ ᱜᱮᱭᱟ ᱦᱟᱱᱛᱮ᱾ ᱚᱱᱛᱮ ᱫᱚ ᱛᱤᱥ ᱦᱚᱸ ᱵᱟᱹᱧ ᱪᱟᱞᱟᱣ ᱟᱠᱟᱱᱟ ᱚᱱᱛᱮ ᱫᱚ᱾ ᱟᱨ ᱠᱷᱟᱹᱞᱤ ᱱᱚᱰᱮ ᱜᱮ ᱵᱤᱴᱤᱧ ᱟᱹᱜᱩᱭᱮᱭᱟ ᱟᱨ ᱤᱫᱤᱭᱮᱭᱟ᱾ ᱟᱨ ᱦᱟᱱᱛᱮ ᱠᱚᱫᱚ ᱵᱟᱹᱧ ᱪᱟᱞᱟᱣ ᱵᱟᱲᱟ ᱟᱠᱟᱱᱟ ᱡᱟᱹᱥᱛᱤ ᱫᱚ᱾ ᱦᱟᱱᱛᱮ ᱫᱚ ᱠᱟᱹᱴᱤᱡ ᱢᱟᱱᱮ ᱥᱩᱱᱥᱟᱱ ᱫᱷᱟᱨᱟ ᱜᱮᱭᱟ᱾ ᱦᱟᱱᱛᱮ ᱨᱮ ᱧᱟᱢ ᱵᱟᱲᱟᱧ ᱠᱟᱱᱟᱭ, ᱱᱚᱛᱮᱧ ᱦᱮᱡ ᱟᱠᱟᱱᱟ, ᱵᱟᱭ ᱧᱮᱞ ᱟᱠᱟᱫᱤᱧᱟ᱾ ᱮᱭ! ᱮ ᱯᱚᱴᱮ! ᱠᱚᱭᱚᱜ ᱵᱟᱲᱟᱭᱮᱫᱼᱟ ᱦᱟᱱᱛᱮ ᱱᱟᱛᱮ᱾ କୁଆଡ଼େ ଯାଇଛୁ ତୁ? କୁଆଡ଼େ ଯାଇଛୁ? ହେଁ? ଯା ଖେଳିବୁ ଯା। ମୁଁ ଏଇଠି ବସୁଛି ହେଲା। ᱛᱤᱱᱟᱹᱜ ᱥᱟᱸᱜᱮ ᱜᱤᱫᱽᱨᱟᱹ ᱱᱚᱰᱮ᱾ ᱪᱮᱛᱟᱱ ᱪᱮᱛᱟᱱ ᱛᱮ ᱦᱤᱡᱩᱜ ᱠᱟᱱᱟ᱾ ᱮᱱᱮᱡ ᱡᱚᱝ ᱵᱟᱲᱟ ᱠᱚ ᱦᱩᱭᱱᱟ᱾ ᱟᱨ ᱱᱤᱛᱚᱜ ᱫᱚ ᱛᱤ ᱠᱚ ᱟᱹᱨᱩᱵ ᱥᱟᱯᱷᱟᱜ ᱠᱟᱱᱟᱭ, ᱫᱮᱱ ᱟᱭᱤᱥᱠᱨᱤᱢ ᱡᱚᱢᱟᱭ ᱢᱮᱱᱮᱜᱼᱟᱭ, ᱟᱭᱤᱥᱠᱨᱤᱢ ᱟᱨ ᱯᱚᱯᱠᱚᱨᱱ, ᱟᱨ ᱚᱲᱟᱜ ᱱᱟᱦᱟᱜ ᱞᱤᱧ ᱪᱟᱞᱟᱜᱼᱟ᱾ ᱛᱚ ᱱᱤᱛᱚᱜ ᱮᱱᱮᱡ ᱵᱟᱲᱟ ᱠᱚ ᱦᱩᱭ ᱠᱮᱜᱼᱟᱭ, ᱟᱨ ᱱᱤᱛᱚᱜ ᱪᱟᱞᱟᱜ ᱟᱹᱞᱤᱧ ᱚᱲᱟᱜ ᱛᱮ ᱱᱟᱦᱟᱜ ᱞᱤᱧ ᱪᱟᱞᱟᱜᱼᱟ᱾ 7ᱴᱟ ᱵᱟᱡᱟᱣᱮᱱ ᱜᱮᱭᱟ᱾ ᱟᱨ ᱫᱚᱠᱟᱱ ᱠᱚ ᱱᱟᱦᱟᱜ ᱪᱟᱞᱟᱣ ᱪᱟᱵᱟᱜ ᱟᱹᱞᱤᱧ ᱱᱟᱦᱟᱜ ᱟᱨᱦᱚᱸ ᱟᱹᱨᱩᱵᱚᱜ ᱠᱟᱱᱟ᱾ आइसक्रीम ᱧᱟᱢ᱾ हाँ, खा लो, चलो। କେମିତି ଲାଗୁଛି? ହେଇ, କେମିତି ଲାଗୁଛି? ᱜᱩᱰ᱾ ᱵᱮᱵᱤ ᱱᱤᱛᱚᱜ ᱫᱚ ᱫᱩᱲᱩᱵ ᱟᱠᱟᱱᱟᱞᱤᱧ ᱠᱟᱹᱴᱤᱡ ᱪᱩᱞᱩᱝ᱾ ᱥᱠᱩᱴᱤ ᱨᱮᱢᱟ ᱱᱚᱝᱠᱟ ᱞᱟᱜᱟ ᱛᱩᱞᱩᱡ ᱢᱟ ᱵᱟᱭ ᱡᱚᱢ ᱫᱟᱲᱮᱭᱟᱜᱼᱟ᱾ ᱥᱳ ᱱᱤᱛᱚᱜ ᱱᱟᱦᱟᱜ ᱱᱚᱰᱮ ᱫᱩᱲᱩᱵ ᱵᱟᱲᱟ ᱠᱟᱛᱮ ᱱᱟᱦᱟᱜ ᱡᱚᱢᱟᱭ ᱟᱲᱟᱝ, ᱛᱟᱨᱯᱚᱨᱮ ᱪᱟᱞᱟᱜ ᱟᱹᱞᱤᱧ᱾ ᱵᱮᱵᱤ, ᱡᱚᱢ ᱜᱚᱫ ᱢᱮ ᱞᱚᱜᱚᱱ ᱞᱚᱜᱚᱱ ᱟᱨ ᱪᱟᱞᱟᱜ ᱟᱞᱟᱝ ᱫᱮᱞᱟ᱾ ᱱᱤᱛᱚᱜ ᱫᱚᱠᱟᱱ ᱠᱷᱩᱞᱟᱹᱣ ᱠᱟᱜ ᱜᱮᱭᱟᱭ ᱱᱟᱦᱟᱜ ᱯᱟᱞᱮᱫ᱾ ᱚᱸᱰᱮ ᱫᱚᱠᱟᱱ ᱨᱮ ᱠᱟᱹᱴᱤᱡ ᱚᱱᱟᱞᱤᱧ ᱧᱮᱞ ᱦᱚᱪᱚᱭᱟ, ᱡᱩᱛᱨᱟᱹᱣ ᱦᱚᱪᱚᱭᱟᱞᱤᱧ, ᱫᱮᱱ ᱪᱟᱞᱟᱜ ᱟᱹᱞᱤᱧ᱾ ᱱᱮᱛᱟᱨ ᱦᱚᱞᱟ ᱢᱟᱦᱫᱮᱨ ᱜᱮ ᱛᱟᱦᱮᱸ ᱚᱱᱟᱧ ᱤᱫᱤ ᱞᱟᱜᱼᱟ, ᱛᱚ ᱚᱱᱟ ᱟᱨ ᱫᱚᱲᱦᱟ ᱨᱟᱹᱯᱩᱫ ᱮᱱᱟ᱾ ᱟᱨ ᱦᱚᱯᱚᱱ ᱵᱤᱴᱤ ᱫᱚ ᱯᱟᱨᱠ ᱫᱟᱬᱟᱱ ᱠᱚᱫᱚ ᱥᱚᱠᱛᱚ ᱠᱩᱥᱤᱭᱟᱜᱼᱟᱭ ᱩᱱᱤ ᱫᱚ᱾ ᱟᱨ ᱡᱩᱫᱤ ᱤᱧ ᱵᱟᱹᱧ ᱟᱹᱜᱩᱭᱮ ᱠᱷᱟᱱ ᱫᱚ ᱟᱡ ᱯᱟᱯᱟ ᱨᱮᱦᱚᱸ ᱥᱟᱵ ᱠᱟᱛᱮ ᱟᱹᱜᱩᱭᱮᱭᱟᱭ, ᱡᱩᱫᱤ ᱪᱷᱩᱴᱤ ᱫᱤᱱ ᱠᱚ ᱛᱟᱦᱮᱱ ᱠᱷᱟᱱ᱾ ᱟᱨ ᱱᱚᱝᱠᱟ ᱢᱟ ᱫᱤᱱ ᱢᱟ ᱟᱹᱲᱤᱥ ᱜᱤᱧ ᱵᱩᱡᱷᱟᱹᱣᱟ ᱦᱤᱡᱩᱜ ᱦᱚᱸ᱾ ᱛᱚ ᱤᱧ ᱫᱚ ᱚᱠᱟ ᱠᱷᱟᱡ ᱪᱚᱧ ᱟᱹᱜᱩᱭᱟ, ᱡᱩᱫᱤ ᱤᱧᱟᱹᱜ ᱤᱪᱪᱷᱟ ᱛᱟᱦᱮᱱ ᱠᱷᱟᱱᱤᱧ ᱟᱹᱜᱩᱭᱟ, ᱵᱟᱝᱠᱷᱟᱱ ᱫᱚ ᱵᱟᱝ ᱜᱮ᱾ ᱟᱨ ᱦᱟᱥᱵᱮᱱᱰ ᱛᱟᱹᱠᱤᱱ ᱫᱚ ᱪᱷᱩᱴᱤ ᱫᱤᱱ ᱫᱚ ᱡᱚᱛᱚ ᱫᱤᱱ ᱫᱷᱟᱨᱟ ᱜᱮᱠᱤᱱ ᱟᱹᱜᱩᱭᱮᱭᱟ, ᱡᱩᱫᱤ ᱠᱟᱹᱢᱤ ᱠᱚ ᱵᱟᱭ ᱛᱟᱦᱮᱱ ᱠᱷᱟᱱ᱾ ᱟᱨ ᱱᱤᱛᱚᱜ ᱟᱨ ᱦᱚᱲ ᱠᱚᱦᱚᱸ ᱢᱮᱱᱟᱜ ᱠᱚᱜᱮᱭᱟ, ᱪᱮᱫᱟᱜ ᱥᱮ ᱱᱚᱰᱮ ᱣᱟᱠ ᱞᱟᱹᱜᱤᱫ ᱛᱮ ᱟᱹᱰᱤ ᱥᱟᱸᱜᱮ ᱦᱚᱲ ᱱᱚᱣᱟ ᱥᱩᱨ ᱠᱚᱨᱮᱱ ᱠᱚ ᱦᱤᱡᱩᱜ ᱜᱮᱭᱟ᱾ ᱧᱤᱫᱟᱹ 8ᱴᱟ 9ᱴᱟ ᱫᱷᱟᱹᱵᱤᱡ ᱱᱚᱰᱮ ᱛᱟᱲᱟᱢ ᱪᱟᱹᱞᱩᱜ ᱜᱮᱭᱟ ᱱᱚᱰᱮ ᱯᱩᱨᱟᱹ ᱛᱟᱲᱟᱢ᱾ ᱟᱨ ᱱᱚᱰᱮ ᱫᱚ ᱟᱹᱰᱤ ᱰᱷᱮᱨ ᱮᱠᱥᱟᱨᱥᱟᱭᱤᱡᱽ ᱠᱚᱨᱟᱣ ᱨᱮᱱᱟᱝ ᱡᱟᱭᱜᱟ ᱠᱚᱦᱚᱸ ᱢᱮᱱᱟᱜ ᱜᱮᱭᱟ, ᱵᱟᱨᱭᱟ ᱯᱮᱭᱟ ᱡᱟᱭᱜᱟ ᱨᱮᱠᱚ ᱵᱮᱱᱟᱣ ᱟᱠᱟᱜᱼᱟ᱾ ᱟᱨ ᱞᱟᱥᱥᱤ ᱧᱩ ᱞᱟᱹᱜᱤᱫ ᱱᱚᱰᱮ ᱞᱤᱧ ᱣᱮᱴ ᱟᱠᱟᱜᱼᱟ᱾ ᱣᱮᱴ ᱟᱠᱟᱜ ᱞᱤᱧ ᱱᱚᱰᱮ, ᱱᱩᱭ ᱪᱮᱫ ᱞᱮᱠᱟ ᱨᱟᱹᱜᱤ ᱠᱟᱱᱟᱭ, ᱟᱹᱣᱨᱤ ᱦᱤᱡᱩᱜᱼᱟ᱾ ᱟᱫᱚ ᱵᱮᱱᱟᱣ ᱪᱟᱹᱞᱩ ᱟᱠᱟᱱ ᱜᱮᱭᱟ᱾ ᱦᱮᱡ ᱥᱮᱴᱮᱨ ᱟᱠᱟᱱᱟ ᱞᱟᱥᱥᱤ᱾ ᱳᱦᱳ, कैसा लग रहा है बेबी? ᱱᱤᱛᱚᱜ ᱞᱤᱧ ᱦᱮᱡ ᱥᱮᱴᱮᱨ ᱟᱠᱟᱱᱟ ᱱᱚᱰᱮ ᱱᱟᱦᱟᱜ ᱚᱠᱥᱤᱡᱮᱱ ᱢᱚᱴᱚᱨ ᱱᱟᱦᱟᱜ ᱴᱷᱤᱠ ᱞᱟᱹᱜᱤᱫ ᱛᱮ᱾ ᱮᱠᱪᱩᱭᱮᱞᱤ ᱱᱚᱰᱮ ᱵᱤᱴᱤ ᱫᱚᱭ ᱠᱚᱭᱚᱜ ᱟᱠᱟᱫ ᱠᱚᱣᱟ ᱰᱚᱞ, ᱥᱟᱢᱱᱟ ᱨᱮᱜᱮ ᱛᱟᱦᱮᱸ ᱫᱚᱠᱟᱱ ᱛᱟᱦᱮᱸ ᱠᱟᱱᱟ, ᱰᱚᱞ ᱫᱚᱠᱟᱱ᱾ ᱛᱚ ᱢᱤᱛᱟᱹᱧ ᱠᱟᱱᱟ, "ᱢᱟᱢᱟ, ᱤᱧ ᱫᱚ ᱱᱚᱣᱟ ᱫᱚᱨᱠᱟᱨ᱾" ᱟᱨ ᱩᱱᱟᱹᱜ ᱰᱷᱮᱨ ᱢᱮᱛᱟᱭ ᱠᱟᱹᱱᱟᱹᱧ, "ᱚᱲᱟᱜ ᱨᱮ ᱛᱟᱢ ᱢᱮᱱᱟᱜ ᱠᱚᱣᱟ ᱰᱚᱞ, ᱩᱱᱠᱩ ᱛᱮᱜᱮ ᱮᱱᱮᱡ ᱡᱚᱝ ᱢᱮ ᱫᱮᱞᱟ᱾" ᱛᱟᱨᱯᱚᱨᱮ ᱚᱱᱠᱟᱛᱮ ᱵᱷᱩᱞᱟᱹᱣ ᱵᱷᱩᱞᱟᱹᱣ ᱛᱮᱜᱮᱧ ᱟᱹᱜᱩ ᱠᱮᱫᱮᱭᱟ᱾ ᱫᱩᱲᱩᱵ ᱠᱟᱹᱱᱟᱹᱧ ᱟᱨ ᱱᱚᱣᱟᱧ ᱵᱮᱱᱟᱣᱮᱫᱼᱟ, ᱧᱮᱞ ᱫᱟᱲᱮᱭᱟᱜ ᱠᱟᱱᱟ ᱯᱮ᱾ ᱮᱠᱪᱩᱭᱮᱞᱤ ᱱᱚᱣᱟ ᱫᱚ ᱢᱟᱨᱟᱝ ᱫᱷᱟᱨᱟᱧ ᱵᱮᱱᱟᱣᱮᱫᱼᱟ, ᱥᱳ ᱚᱱᱟ ᱠᱷᱟᱹᱛᱤᱨ ᱴᱟᱭᱤᱢ ᱠᱟᱹᱴᱤᱡ ᱞᱟᱜᱟᱜ ᱠᱟᱱᱟ᱾ ᱱᱚᱣᱟ ᱦᱩᱭᱮᱱ ᱜᱮᱭᱟ ᱛᱤᱱᱟᱹᱜ, 4 ᱫᱤᱱ ᱜᱟᱱ ᱦᱩᱭᱮᱱ ᱜᱮᱭᱟ᱾ ᱢᱟᱱᱮ ᱡᱮᱛᱮ ᱵᱮᱲᱮ ᱴᱟᱭᱤᱢᱤᱧ ᱧᱟᱢᱮᱜᱼᱟ ᱩᱱ ᱡᱚᱠᱷᱚᱱ ᱜᱤᱧ ᱵᱮᱱᱟᱣᱮᱜᱼᱟ, ᱟᱨ ᱫᱟᱠᱟ ᱩᱛᱩ ᱠᱚ ᱪᱚᱸᱫᱟ ᱵᱟᱲᱟ ᱠᱚᱦᱚᱸ ᱦᱩᱭᱩᱜ ᱠᱟᱱ ᱜᱮᱭᱟ ᱪᱮ, ᱮᱱᱠᱷᱟᱱ ᱫᱚ ᱚᱱᱠᱟ ᱯᱩᱨᱟᱹ ᱫᱚ ᱵᱟᱹᱧ ᱠᱚᱢᱯᱞᱤᱴ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱯᱩᱨᱟᱹ ᱱᱟᱦᱟᱜ ᱯᱷᱟᱭᱱᱮᱞ ᱞᱩᱠ ᱱᱟᱦᱟᱜ ᱤᱧ ᱫᱮᱠᱷᱟᱣ ᱟᱯᱮᱭᱟ ᱱᱚᱣᱟ ᱨᱮᱱᱟᱝ ᱪᱮᱫ ᱞᱮᱠᱟ ᱧᱮᱞᱚᱜ ᱠᱟᱱᱟ᱾ ᱮᱠᱪᱩᱭᱮᱞᱤ ᱱᱚᱣᱟ ᱪᱟᱨ ᱠᱚᱬ ᱵᱮᱱᱟᱣᱮᱫ ᱤᱧ, ᱢᱟᱱᱮ ᱪᱟᱨ ᱠᱚᱬ᱾ ᱛᱚ ᱟᱹᱣᱨᱤ ᱦᱩᱭᱩᱜ ᱜᱮᱭᱟ ᱱᱟᱦᱟᱜ, ᱟᱨᱦᱚᱸ ᱠᱟᱹᱴᱤᱡ ᱱᱚᱣᱟ ᱠᱷᱚᱱᱟᱜ ᱟᱨ ᱠᱟᱹᱡ ᱢᱟᱨᱟᱝ ᱧᱚᱜ ᱦᱩᱭᱩᱜᱼᱟ ᱱᱟᱦᱟᱜ᱾ ᱛᱚ ᱚᱠᱟ ᱨᱮ ᱱᱟᱦᱟᱜ ᱤᱧ ᱫᱚᱦᱚᱭᱟ ᱚᱱᱟ ᱦᱚᱸ ᱱᱟᱦᱟᱜ ᱤᱧ ᱞᱟᱹᱭ ᱟᱯᱮᱭᱟ ᱛᱟᱵᱚ᱾ ᱛᱚ ᱱᱚᱜᱼᱚ ᱱᱚᱝᱠᱟ ᱧᱮᱞᱚᱜ ᱠᱟᱱᱟ᱾ ᱱᱚᱣᱟ ᱫᱚ ᱯᱟᱹᱪᱷᱞᱟᱹ ᱯᱟᱥᱴᱟ ᱠᱟᱱᱟ, ᱱᱚᱣᱟ ᱫᱚ ᱥᱟᱢᱱᱟ ᱯᱟᱥᱴᱟ᱾